ᱤᱧ ᱢᱤᱫᱴᱟᱝ ᱚᱱᱚᱬᱦᱮᱧ ᱞᱟᱹᱭ ᱟᱸᱡᱚᱢ ᱟᱵᱚᱱᱟ᱾ ᱚᱱᱚᱬᱦᱮ ᱨᱮᱱᱟᱜ ᱧᱩᱛᱩᱢ ᱫᱚ ᱵᱟᱹᱨᱩᱰᱟᱝ ᱟᱨ ᱞᱳᱲᱤᱭᱚ ᱡᱟᱹᱫᱩ᱾ ᱚᱞ ᱟᱠᱟᱫ ᱟᱭ ᱢᱟᱱᱚᱛᱟᱱ ᱵᱟᱫᱚᱞ ᱦᱮᱢᱵᱨᱚᱢ᱾ ᱜᱷᱟᱴ ᱫᱷᱟᱨᱮ ᱨᱮ ᱨᱟᱯᱟᱪᱮ ᱞᱮᱠᱟ ᱡᱟᱹᱯᱤᱫ ᱞᱮᱫᱟᱭ ᱵᱟᱹᱨᱩᱰᱟᱝ᱾ ᱥᱟᱵᱮ ᱞᱟᱹᱜᱤᱫ ᱞᱳᱲᱤᱭᱚ ᱡᱟᱹᱫᱩ ᱚᱰᱟᱣ ᱠᱮᱫᱟᱭ ᱴᱚᱨᱚᱰᱟᱝ᱾ ᱚᱰᱟᱣ ᱛᱚᱨᱟ ᱨᱟᱹᱥᱠᱟᱹ ᱛᱮ ᱫᱚᱢᱮᱭ ᱞᱟᱸᱫᱟ ᱠᱮᱫ᱾ ᱡᱟᱹᱯᱤᱫ ᱠᱷᱚᱱᱮ ᱵᱮᱨᱮᱫ ᱞᱟᱹᱜᱤᱫ ᱛᱤ ᱦᱚᱸᱭ ᱛᱷᱟᱭᱚ ᱠᱮᱫ᱾ ᱞᱟᱸᱫᱟ ᱞᱟᱸᱫᱟ ᱛᱮ ᱢᱮᱱᱟᱭ ᱡᱟᱹᱫᱩ, ᱵᱮᱨᱮᱫ ᱢᱮᱭᱟ ᱵᱟᱹᱨᱩᱰᱟᱝ, ᱥᱟᱵ ᱢᱮᱭᱟ ᱞᱟᱝ ᱛᱮᱦᱮᱧ ᱫᱚᱭᱟ, ᱚᱰᱟᱣ ᱟᱠᱟᱫᱟᱹᱧ ᱴᱚᱨᱚᱰᱟᱝ᱾ ᱫᱟᱨᱮ ᱵᱩᱴᱟᱹ ᱨᱮ ᱤᱫᱤ ᱠᱟᱛᱮ ᱠᱷᱟᱞ ᱢᱮᱭᱟ ᱞᱟᱝ ᱦᱟᱸᱜ ᱪᱷᱩᱨᱤ ᱛᱮ᱾ ᱫᱟᱵᱟᱹᱧ ᱤᱧᱟᱜ ᱵᱟᱱᱟᱢ ᱠᱩᱸᱰᱤ ᱟᱢᱟᱜ ᱪᱤᱠᱟᱹᱲ ᱦᱟᱨᱛᱟ ᱛᱮ᱾ ᱮᱵᱷᱮᱱ ᱛᱚᱨᱟ ᱦᱟᱱᱛᱮ ᱱᱟᱛᱮ ᱠᱚᱭᱚᱜ ᱠᱮᱫᱟᱭ ᱵᱟᱹᱨᱩᱰᱟᱝ᱾ ᱥᱟᱢᱟᱝ ᱨᱮᱜᱮᱭ ᱧᱮᱞ ᱠᱮᱫ ᱫᱚ ᱚᱰᱟᱣ ᱢᱮᱱᱟᱜᱼᱟ ᱴᱚᱨᱚᱰᱟᱝ᱾ ᱵᱚᱛᱚᱨ ᱵᱚᱛᱚᱨ ᱠᱷᱮᱪᱲᱟ ᱥᱟᱺᱦᱤᱡ ᱫᱚᱱ ᱠᱮᱫ ᱫᱚᱭ ᱵᱟᱹᱨᱩᱰᱟᱝ᱾ ᱵᱟᱝ ᱮ ᱡᱷᱟᱹᱞᱤ ᱞᱮᱱ ᱫᱚᱱ ᱯᱟᱨᱚᱢᱮ ᱚᱰᱟᱣ ᱟᱠᱟᱫ ᱴᱚᱨᱚᱰᱟᱝ᱾ ᱨᱟᱹᱥᱠᱟᱹ ᱛᱮᱭᱮ ᱩᱞᱟᱹᱴ ᱠᱟᱪᱟᱲ ᱢᱮᱱᱟᱭ ᱵᱟᱹᱨᱩᱰᱟᱝ, ᱥᱟᱹᱨᱤᱜᱮ ᱡᱟᱹᱫᱩ ᱞᱳᱲᱤᱭᱚ ᱜᱮᱭᱟᱢ, ᱤᱫᱤ ᱛᱟᱢ ᱫᱚ ᱴᱚᱨᱚᱰᱟᱝ᱾ ᱡᱚᱦᱟᱨ᱾ ᱟᱨᱦᱚᱸ ᱱᱚᱝᱠᱟ ᱜᱮ ᱱᱟᱣᱟ ᱱᱟᱣᱟ ᱚᱱᱚᱬᱦᱮ ᱠᱚ, ᱠᱟᱹᱦᱱᱤ ᱠᱚ ᱡᱩᱫᱤ ᱟᱸᱡᱚᱢ ᱥᱟᱱᱟᱭᱮᱫ ᱯᱮᱭᱟ, ᱛᱟᱦᱚᱞᱮ ᱱᱚᱣᱟ ᱪᱮᱱᱮᱞ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾